ᱟᱞᱮ ᱠᱚ ᱵᱤᱫᱟᱹᱞ ᱨᱮ ᱡᱟᱦᱟᱸᱭ 1990 ᱠᱷᱚᱱᱟᱜ 2005 ᱥᱟᱞ ᱨᱮ ᱡᱟᱦᱟᱸᱭ ᱠᱚ ᱡᱚᱱᱢᱚ ᱞᱮᱱᱟ, ᱩᱱᱠᱩ ᱠᱚ ᱵᱟᱲᱟᱭᱟ, ᱢᱟᱱᱮ, ᱞᱟᱦᱟᱛᱮ ᱛᱤᱱᱟᱹᱜ ᱯᱷᱩᱨᱛᱤ ᱞᱮ ᱵᱩᱡᱮᱫ ᱛᱟᱦᱮᱸᱫ᱾ ᱢᱟᱱᱮ, ᱡᱚᱠᱷᱚᱱ ᱡᱟᱢᱟ ᱠᱚᱞᱮ ᱦᱚᱨᱚᱜᱮᱫ ᱛᱟᱦᱮᱸᱫ, ᱢᱟᱱᱮ, ᱦᱟᱹᱱᱤᱭᱟᱜ ᱯᱚᱠᱮᱴ ᱨᱮ, ᱱᱟᱹᱭᱟᱜ ᱯᱚᱠᱮᱴ ᱨᱮ ᱦᱚᱨᱚᱜ ᱠᱟᱛᱮᱫ, ᱢᱟᱱᱮ, ᱟᱨ ᱠᱚᱞᱚᱢ ᱦᱚᱸ ᱱᱟᱱᱟ ᱨᱚᱠᱚᱢ ᱠᱚᱞᱚᱢ, ᱢᱟᱱᱮ, ᱡᱟᱦᱟᱸ ᱛᱤᱱᱟᱹᱜ ᱵᱚᱲᱚ ᱠᱚᱞᱚᱢ ᱨᱮᱦᱚᱸ, ᱵᱩᱡᱽ ᱠᱮᱫᱟ ᱯᱮ, ᱚᱱᱟᱜᱮ ᱠᱟᱹᱴᱤᱡ ᱠᱟᱛᱮᱫ, ᱢᱟᱱᱮ, ᱠᱟᱹᱴᱤᱡ ᱨᱮᱱᱟᱜ ᱤᱪᱪᱷᱟᱹ ᱜᱮ ᱟᱞᱟᱫᱟ, ᱵᱩᱡᱽ ᱠᱮᱫᱟ ᱯᱮ᱾ ᱚᱱᱟᱜᱮ ᱠᱟᱹᱴᱤᱡ ᱠᱟᱛᱮᱫ ᱚᱞ ᱦᱩᱭᱩᱜ ᱠᱟᱱ ᱛᱟᱦᱮᱸᱫ, ᱢᱟᱱᱮ, ᱡᱮ ᱠᱟᱹᱴᱤᱡ ᱵᱮᱱᱟᱣ ᱦᱩᱭ ᱞᱮᱠᱷᱟᱱ ᱪᱮᱠᱟ ᱠᱟᱹᱴᱤᱡ ᱠᱚᱞᱚᱢᱤᱧ ᱵᱮᱱᱟᱣ ᱫᱟᱲᱮᱭᱟᱜ ᱠᱟᱱᱟ, ᱵᱩᱡᱽ ᱠᱮᱫᱟ ᱯᱮ᱾ ᱵᱚᱲᱚ ᱠᱚᱞᱚᱢ ᱠᱟᱹᱴᱤᱡ ᱨᱮᱱᱟᱜ ᱵᱤᱨᱟᱴ ᱢᱚᱡᱟ ᱟᱞᱟᱫᱟ, ᱵᱩᱡᱽ ᱠᱮᱫᱟ ᱯᱮ᱾ ᱟᱨ ᱱᱟᱱᱟ ᱨᱚᱠᱚᱢ ᱠᱚᱞᱚᱢ, ᱱᱤᱞ, ᱞᱟᱞ, ᱥᱟᱫᱟ, ᱵᱩᱡᱽ ᱠᱮᱫᱟ ᱯᱮ ᱜᱟᱛᱮ ᱠᱚ᱾ ᱢᱟᱱᱮ, ᱥᱮᱭ ᱠᱟᱹᱴᱤᱡ ᱨᱮ ᱥᱮᱭ ᱯᱷᱩᱨᱛᱤ, ᱵᱩᱡᱽ ᱠᱮᱫᱟ ᱯᱮ ᱜᱟᱛᱮ ᱠᱚ᱾ ᱟᱨ ᱡᱚᱛᱚ ᱦᱚᱲ ᱧᱟᱯᱟᱢ ᱦᱩᱭᱩᱜ ᱠᱟᱱ ᱛᱟᱦᱮᱸᱫ, ᱵᱩᱡᱽ ᱠᱮᱫᱟ ᱯᱮ᱾ ᱟᱨ ᱡᱚᱠᱷᱚᱱ ᱧᱤᱫᱟᱹ ᱵᱮᱲᱟ, ᱢᱟᱱᱮ, ᱮᱠᱞᱟ ᱩᱰᱩᱠᱚᱜ ᱦᱩᱭᱩᱜ ᱠᱟᱱ ᱛᱟᱦᱮᱸᱫ, ᱵᱟᱲᱟᱭ ᱯᱮ ᱜᱟᱛᱮ ᱠᱚ, ᱛᱚᱠᱷᱚᱱ, ᱢᱟᱱᱮ, ᱩᱢᱩᱞ ᱡᱚᱠᱷᱚᱱ ᱧᱮᱞᱚᱜᱼᱟ ᱵᱟᱝ ᱱᱤᱡᱮᱨᱟᱜ ᱜᱮ, ᱚᱱᱟᱜᱮ ᱟᱫᱚ ᱵᱤᱨᱟᱴ ᱵᱚᱛᱚᱨ ᱵᱩᱡᱷᱟᱹᱜ ᱠᱟᱱ ᱛᱟᱦᱮᱸᱫ, ᱵᱩᱡᱽ ᱠᱮᱫᱟ ᱯᱮ ᱜᱟᱛᱮ ᱠᱚ᱾ ᱟᱨ ᱵᱳᱨᱰ ᱠᱚ, ᱠᱟᱨᱮᱱᱴ ᱵᱳᱨᱰ ᱠᱚ, ᱵᱩᱡᱽ ᱠᱮᱫᱟ ᱯᱮ, ᱚᱱᱟᱜᱮ, ᱢᱟᱱᱮ, ᱛᱟᱞᱟᱨᱮ ᱤᱭᱟᱹ ᱠᱟᱛᱮᱫ, ᱥᱟᱡᱟ ᱠᱟᱛᱮᱫ ᱧᱮᱞ ᱦᱩᱭᱩᱜ ᱠᱟᱱ ᱛᱟᱦᱮᱸᱫ, ᱴᱤᱯᱟᱹ ᱠᱟᱛᱮᱫ ᱥᱩᱭᱤᱪ ᱠᱚ, ᱵᱩᱡᱽ ᱠᱮᱫᱟ ᱯᱮ᱾ ᱛᱤᱱᱟᱹᱜ ᱨᱚᱠᱚᱢ ᱠᱷᱮᱞ ᱦᱩᱭᱩᱜ ᱠᱟᱱ ᱛᱟᱦᱮᱸᱫ, ᱪᱳᱨ ᱯᱩᱞᱤᱥ, ᱢᱟᱱᱮ, ᱠᱟᱵᱟᱰᱤ, ᱵᱚᱦᱩ ᱠᱤᱪᱷᱩ ᱜᱮ, ᱵᱩᱡᱽ ᱠᱮᱫᱟ ᱯᱮ, ᱢᱟᱱᱮ, ᱟᱹᱰᱤ ᱠᱤᱪᱷᱩ ᱜᱮ ᱠᱷᱮᱞ ᱦᱩᱭᱩᱜ ᱠᱟᱱ ᱛᱟᱦᱮᱸᱫ, ᱵᱩᱡᱽ ᱠᱮᱫᱟ ᱯᱮ᱾ ᱟᱨ ᱤᱥᱠᱩᱞ ᱠᱚ ᱪᱟᱞᱟᱜ ᱦᱩᱭᱩᱜ ᱠᱟᱱ ᱛᱟᱦᱮᱸᱫ, ᱤᱥᱠᱩᱞ, ᱢᱟᱱᱮ, ᱥᱮᱛᱟᱜ ᱨᱮ ᱛᱩᱯᱩᱱ ᱦᱩᱭᱩᱜ ᱠᱟᱱ ᱛᱟᱦᱮᱸᱫ, ᱵᱩᱡᱽ ᱠᱮᱫᱟ ᱯᱮ, ᱛᱩᱯᱩ ᱠᱟᱛᱮᱫ ᱪᱟᱞᱟᱜ ᱦᱩᱭᱩᱜ ᱠᱟᱱ ᱛᱟᱦᱮᱸᱫ, ᱢᱟᱱᱮ, ᱟᱨ ᱡᱚᱠᱷᱚᱱ ᱦᱮᱞᱤᱠᱚᱯᱴᱟᱨ ᱧᱮᱞ ᱦᱩᱭᱩᱜ ᱠᱟᱱ ᱛᱟᱦᱮᱸᱫ ᱥᱮ ᱵᱟᱝ, ᱟᱫᱚ ᱤᱥᱠᱩᱞ ᱨᱮ, ᱤᱥᱠᱩᱞ ᱨᱩᱢ ᱠᱷᱚᱱᱟᱜ ᱡᱚᱛᱚ ᱦᱚᱲ ᱞᱮ ᱩᱰᱩᱠᱚᱜ ᱠᱟᱱ ᱛᱟᱦᱮᱸᱫ, ᱞᱟᱹᱭ ᱫᱚ ᱵᱟᱯᱮ ᱵᱤᱥᱥᱟᱹᱥᱟ, ᱦᱮᱞᱤᱠᱚᱯᱴᱟᱨ ᱧᱮᱞ ᱞᱟᱹᱜᱤᱫ, ᱪᱮᱠᱟ ᱦᱮᱞᱤᱠᱚᱯᱴᱟᱨ ᱪᱟᱞᱟᱜ᱾ ᱟᱨ ᱴᱤᱵᱷᱤ ᱨᱮ ᱱᱟᱱᱟ ᱨᱚᱠᱚᱢ ᱠᱟᱨᱴᱩᱱ ᱦᱩᱭᱩᱜ ᱠᱟᱱ ᱛᱟᱦᱮᱸᱫ ᱥᱮ, ᱟᱨ ᱡᱚᱛᱚ ᱦᱚᱲ ᱢᱤᱫ ᱥᱟᱶ ᱛᱮᱞᱮ ᱴᱤᱵᱷᱤ ᱠᱚᱞᱮ ᱵᱷᱟᱲᱟ ᱟᱹᱜᱩᱭᱮᱫ ᱛᱟᱦᱮᱸᱫ, ᱟᱨ ᱡᱚᱛᱚ ᱦᱚᱲ ᱢᱤᱫ ᱥᱟᱶ ᱛᱮᱞᱮ ᱧᱮᱞᱮᱫ ᱛᱟᱦᱮᱸᱫ, ᱯᱚᱭᱥᱟ ᱪᱟᱸᱫᱟ ᱠᱟᱛᱮ ᱟᱞᱤᱯ ᱞᱟᱭᱞᱟ ᱠᱚᱞᱮ ᱧᱮᱞᱮᱫ ᱛᱟᱦᱮᱸᱫ, ᱟᱨ ᱦᱚᱞᱤᱣᱩᱰ ᱵᱳᱭ ᱢᱩᱵᱷᱤ ᱠᱚᱞᱮ ᱧᱮᱞᱮᱫ ᱛᱟᱦᱮᱸᱫ, ᱞᱟᱹᱭ ᱛᱮ ᱵᱟᱯᱮ ᱵᱤᱥᱥᱟᱹᱥᱚᱜᱼᱟ᱾ ᱢᱟᱱᱮ, ᱡᱚᱛᱚ ᱦᱚᱲ ᱯᱚᱭᱥᱟ ᱞᱮ ᱪᱟᱸᱫᱟᱭᱮᱫ ᱛᱟᱦᱮᱸᱫ, ᱟᱨ ᱤᱭᱟᱹ ᱠᱟᱛᱮᱫ ᱞᱮ ᱧᱮᱞᱮᱫ ᱛᱟᱦᱮᱸᱫ, ᱢᱟᱨᱵᱮᱞ ᱜᱩᱴᱤ ᱠᱚᱞᱮ ᱠᱷᱮᱞ ᱠᱟᱱ ᱛᱟᱦᱮᱸᱫ, ᱵᱩᱡᱽ ᱠᱮᱫᱟ ᱯᱮ᱾ ᱢᱟᱱᱮ, ᱥᱮᱭ ᱞᱮᱵᱮᱞ ᱠᱟᱹᱴᱤᱡ ᱨᱮ ᱞᱟᱹᱴᱷᱤᱢ ᱠᱚ ᱠᱷᱮᱞ ᱦᱩᱭᱩᱜ ᱠᱟᱱ ᱛᱟᱦᱮᱸᱫ, ᱠᱟᱵᱟᱰᱤ ᱠᱷᱮᱞ ᱦᱩᱭᱩᱜ ᱠᱟᱱ ᱛᱟᱦᱮᱸᱫ, ᱵᱩᱨᱩ ᱪᱩᱞ ᱠᱷᱮᱞ ᱦᱩᱭᱩᱜ ᱠᱟᱱ ᱛᱟᱦᱮᱸᱫ, ᱪᱳᱨ ᱯᱩᱞᱤᱥ, CID, ᱠᱟᱱᱟᱢᱟᱹᱪᱷᱤ, ᱢᱟᱱᱮ, ᱱᱟᱱᱟ ᱨᱚᱠᱚᱢ ᱠᱷᱮᱞ, ᱡᱚᱞ ᱜᱚᱫᱟ ᱜᱩᱫᱤ, ᱵᱩᱡᱽ ᱠᱮᱫᱟ ᱯᱮ, ᱢᱟᱱᱮ, ᱵᱚᱦᱩ ᱨᱚᱠᱚᱢ ᱠᱷᱮᱞ ᱦᱩᱭᱩᱜ ᱠᱟᱱ ᱛᱟᱦᱮᱸᱫ, ᱵᱩᱡᱽ ᱠᱮᱫᱟ ᱯᱮ᱾ ᱟᱨ ᱪᱮᱫ ᱠᱚ ᱞᱟᱹᱭᱟ, ᱟᱹᱰᱤ ᱠᱤᱪᱷᱩ ᱜᱮ, ᱵᱩᱡᱽ ᱠᱮᱫᱟ ᱯᱮ᱾ ᱡᱟᱦᱟᱸᱭ ᱫᱩᱲᱩᱵ ᱠᱚᱜ ᱠᱟᱱ ᱛᱟᱦᱮᱸᱫ, ᱩᱱᱤ ᱞᱮ ᱫᱚᱱ ᱯᱟᱨᱚᱢᱮ ᱠᱟᱱ ᱛᱟᱦᱮᱸᱫ, ᱢᱤᱫ ᱠᱟᱴᱟ ᱛᱮ ᱠᱷᱟᱴᱟᱣ, ᱢᱟᱱᱮ, ᱢᱟᱨᱵᱮᱞ ᱜᱩᱴᱷᱤ ᱛᱮ, ᱵᱩᱡᱽ ᱠᱮᱫᱟ ᱯᱮ᱾ ᱟᱨ ᱡᱟᱦᱟᱸᱭ ᱜᱮ ᱡᱩᱫᱤ ᱥᱠᱩᱞ ᱡᱚᱢᱟᱜ ᱤᱫᱤᱭᱟ, ᱡᱩᱫᱤ ᱵᱟᱭ ᱮᱢᱚᱜᱼᱟ, ᱩᱱᱤ ᱫᱚᱞᱮ ᱢᱮᱛᱟᱭ ᱠᱟᱱ ᱛᱟᱦᱮᱸᱫ, "ᱟᱢ ᱫᱚ ᱟᱫᱚ ᱛᱤᱥ ᱦᱚᱸ ᱵᱟᱢ ᱦᱟᱨᱟᱜᱼᱟ, ᱟᱢ ᱫᱚ ᱜᱤᱰᱰᱩ ᱜᱮᱢ ᱛᱟᱦᱮᱱᱟ᱾" ᱢᱟᱱᱮ, ᱵᱚᱦᱩ ᱠᱤᱪᱷᱩ ᱟᱜ ᱥᱟᱨ ᱛᱮ ᱮᱢ ᱞᱮ ᱧᱮᱞᱮᱫ ᱛᱟᱦᱮᱸᱫ, ᱪᱮᱠᱟᱧ ᱡᱚᱥ ᱫᱟᱲᱮᱭᱟᱜᱼᱟ ᱥᱮ ᱵᱟᱹᱧ ᱡᱚᱥ ᱫᱟᱲᱮᱭᱟᱜᱼᱟ᱾ ᱟᱨ ᱡᱩᱫᱤ ᱦᱚᱭ ᱫᱟᱜ ᱥᱚᱢᱚᱭ ᱫᱚ ᱡᱚᱛᱚ ᱦᱚᱲ ᱩᱞ ᱦᱟᱞᱟᱝ ᱞᱮ ᱪᱟᱞᱟᱜ ᱠᱟᱱ ᱛᱟᱦᱮᱸᱫ, ᱪᱮᱠᱟ ᱧᱩᱨᱩᱜ ᱠᱟᱱ ᱛᱟᱦᱮᱸᱫ, ᱢᱟᱱᱮ, ᱡᱷᱟᱲᱮ ᱞᱮ ᱪᱟᱞᱟᱜ ᱠᱟᱱ ᱛᱟᱦᱮᱸᱫ, ᱵᱩᱡᱽ ᱠᱮᱫᱟ ᱯᱮ᱾ ᱫᱟᱜ ᱨᱮ ᱡᱚᱞ ᱜᱚᱫᱟ ᱜᱚᱫᱤ ᱞᱮ ᱠᱷᱮᱞ ᱠᱟᱱ ᱛᱟᱦᱮᱸᱫ, ᱟᱨ ᱪᱟᱸᱫᱟᱭᱮᱫ ᱛᱟᱦᱮᱸᱫ ᱞᱮ, ᱡᱷᱚᱛᱚ ᱦᱚᱲᱛᱮ ᱯᱤᱠᱱᱤᱠ ᱞᱮ ᱪᱟᱞᱟᱜ ᱠᱟᱱ ᱛᱟᱦᱮᱸᱫ, ᱢᱟᱱᱮ ᱨᱟᱵᱟᱝ ᱫᱤᱱ, ᱢᱟᱱᱮ ᱟᱨ ᱞᱮ ᱥᱳᱲᱮᱭᱮᱫ ᱛᱟᱦᱮᱸᱫ, ᱢᱟᱱᱮ ᱠᱚᱛᱮᱠ ᱠᱚᱛᱮᱠ ᱫᱤᱱ ᱫᱚ ᱯᱤᱠᱱᱤᱠ ᱵᱟᱞᱮ ᱪᱟᱞᱟᱜ ᱠᱟᱱ ᱛᱟᱦᱮᱸᱫ᱾ ᱫᱟᱜ ᱨᱮ ᱯᱚᱫᱽᱫᱚ ᱵᱟᱦᱟ ᱠᱚᱜ ᱠᱟᱱ ᱛᱟᱦᱮᱸᱫ, ᱥᱤᱫᱮᱫ ᱛᱟᱦᱮᱸᱫ ᱞᱮ, ᱟᱨ ᱱᱟᱲᱠᱮᱞ ᱫᱟᱨᱮ ᱨᱮᱱᱟᱜ ᱵᱮᱴ ᱞᱮ ᱡᱩᱛᱮᱫ ᱛᱟᱦᱮᱸᱫ, ᱟᱨ ᱞᱮ ᱠᱷᱮᱞᱳᱜ ᱠᱟᱱ ᱛᱟᱦᱮᱸᱫ, ᱵᱩᱡᱽ ᱠᱮᱫᱟ ᱯᱮ᱾ ᱟᱨ ᱯᱨᱚᱛᱤ ᱢᱟᱥ ᱜᱮ 31, ᱢᱟᱱᱮ 31ᱥᱮ ᱰᱤᱥᱮᱢᱵᱚᱨ ᱨᱮ ᱨᱮᱡᱟᱞᱴ ᱩᱰᱩᱠ ᱠᱟᱱ ᱛᱟᱦᱮᱸᱫ, ᱛᱚᱠᱷᱚᱱ ᱫᱚ ᱵᱤᱨᱟᱴ ᱵᱚᱛᱚᱨ ᱵᱩᱡᱩᱜ ᱠᱟᱱ ᱛᱟᱦᱮᱸᱫ, ᱯᱟᱪᱮᱫ ᱤᱧ ᱯᱷᱮᱞᱟ ᱥᱮᱧ ᱯᱟᱥᱟ, ᱵᱩᱡᱽ ᱠᱮᱫᱟ ᱯᱮ᱾ ᱟᱨ ᱠᱮᱨᱟᱢ, ᱞᱩᱰᱩ, ᱢᱟᱱᱮ ᱡᱷᱚᱛᱚ ᱠᱤᱪᱷᱩ ᱠᱷᱮᱞ ᱦᱩᱭᱩᱜ ᱠᱟᱱ ᱛᱟᱦᱮᱸᱫ, ᱵᱩᱡᱽ ᱠᱮᱫᱟ ᱯᱮ᱾ ᱟᱨ ᱫᱚ ᱠᱷᱤᱡᱩᱨ ᱫᱟᱨᱮ ᱨᱮ ᱫᱮᱡ ᱠᱟᱛᱮ ᱠᱷᱤᱡᱩᱨ ᱨᱚᱥ ᱠᱟᱛᱮ ᱠᱚ ᱧᱩ ᱦᱩᱭᱩᱜ ᱠᱟᱱ ᱛᱟᱦᱮᱸᱫ, ᱵᱩᱡᱽ ᱠᱮᱫᱟ ᱯᱮ, ᱢᱟᱱᱮ ᱫᱮᱡ ᱠᱟᱛᱮ ᱜᱮ ᱧᱩ ᱦᱩᱭᱩᱜ ᱠᱟᱱ ᱛᱟᱦᱮᱸᱫ, ᱵᱩᱡᱽ ᱠᱮᱫᱟ ᱯᱮ᱾ ᱟᱨ ᱚᱱᱠᱟ ᱢᱤᱫ ᱥᱟᱶᱛᱮ ᱥᱠᱩᱞ ᱪᱟᱞᱟᱜ ᱦᱩᱭᱩᱜ ᱠᱟᱱ ᱛᱟᱦᱮᱸᱫ, ᱢᱤᱫ ᱥᱟᱶᱛᱮ ᱦᱤᱡᱩᱜ ᱦᱩᱭᱩᱜ ᱠᱟᱱ ᱛᱟᱦᱮᱸᱫ, ᱵᱩᱡᱽ ᱠᱮᱫᱟ ᱯᱮ᱾ ᱢᱟᱱᱮ ᱵᱤᱨᱟᱴ ᱵᱮᱯᱟᱨ, ᱡᱷᱚᱛᱚ ᱠᱤᱪᱷᱩ ᱢᱟᱨᱵᱮᱞ ᱠᱚ, ᱡᱷᱚᱛᱚ ᱠᱤᱪᱷᱩ, ᱢᱟᱱᱮ ᱵᱚᱦᱩ ᱠᱷᱮᱞ ᱦᱩᱭ ᱠᱟᱱᱟ ᱜᱟᱛᱮ ᱠᱚ᱾ ᱚᱱᱟ ᱥᱤᱱ ᱫᱤᱥᱟᱹ ᱞᱮᱠᱷᱟᱱ ᱵᱟᱝ ᱱᱤᱡᱮᱨ ᱜᱮ ᱱᱮᱛᱟᱨ ᱵᱤᱨᱟᱴ ᱟᱯᱥᱳᱥ ᱵᱩᱡᱷᱟᱹᱜᱼᱟ ᱜᱟᱛᱮ ᱠᱚ᱾ ᱢᱟᱱᱮ ᱚᱱᱟ ᱥᱤᱱ ᱫᱚ ᱟᱫᱚ ᱛᱤᱥ ᱦᱚᱸ ᱵᱟᱝ ᱨᱩᱣᱟᱹᱲᱟ᱾ ᱛᱚᱵᱩ ᱟᱨᱤᱧ ᱞᱟᱹᱭᱮᱫᱟ, ᱢᱟᱱᱮ ᱫᱤᱥᱟᱹ ᱦᱚᱪᱚ ᱞᱟᱹᱜᱤᱫ ᱛᱮ, ᱢᱟᱱᱮ ᱡᱟᱦᱟᱸᱭ ᱠᱚ ᱡᱚᱱᱢᱚ ᱟᱠᱟᱱᱟ ᱩᱱᱠᱩ ᱠᱚ ᱵᱟᱲᱟᱭᱟ 1990 ᱠᱷᱚᱱᱟᱜ 2005 ᱥᱟᱞ ᱨᱮ ᱪᱮᱠᱟ ᱯᱷᱩᱨᱛᱤ ᱵᱩᱡᱷᱟᱹᱜ ᱠᱟᱱᱟ᱾ ᱜᱟᱛᱮ ᱠᱚ, ᱱᱚᱣᱟ ᱵᱷᱤᱰᱤᱭᱳ ᱫᱚ ᱱᱚᱰᱮ ᱜᱮ᱾